ᱥᱩᱫᱟᱹᱢ ᱢᱟᱹᱨᱰᱤᱭᱟᱜ ᱱᱚᱣᱟ ᱜᱮ ᱦᱩᱭᱩᱜ ᱠᱟᱱᱟ ᱚᱥᱚᱞ ᱵᱤᱠᱟᱥ᱾ ᱱᱚᱜᱼᱚᱭ ᱱᱚᱣᱟ ᱜᱮ ᱥᱩᱫᱟᱹᱢ ᱢᱟᱹᱨᱰᱤ ᱱᱚᱰᱮ ᱵᱤᱠᱟᱥ ᱦᱚᱴᱚ ᱟᱠᱟᱜᱼᱟ ᱱᱚᱣᱟ ᱟᱡᱟᱜ 25-30 ᱥᱟᱞ ᱥᱟᱥᱚᱱ ᱵᱷᱤᱛᱤᱨ ᱨᱮ᱾ ᱥᱩᱫᱟᱹᱢ ᱢᱟᱹᱨᱰᱤ ᱫᱚ ᱯᱟᱞᱮ ᱟᱡᱟᱜ ᱵᱟᱯᱚᱛᱤ ᱥᱚᱢᱯᱚᱛᱤ ᱮᱢᱚᱜ ᱠᱟᱱ ᱞᱮᱠᱟᱭ ᱢᱚᱱᱮᱭᱮᱜᱼᱟ᱾ ᱫᱤᱠᱩ ᱦᱚᱸ ᱛᱟᱢ ᱯᱮᱲᱟ, ᱱᱟ ᱡᱟᱹᱱᱩᱢ ᱛᱟᱢ ᱡᱷᱟᱱᱴᱤ, ᱱᱟᱢᱯᱟ ᱫᱤᱠᱩ ᱦᱤᱞᱳᱜ ᱯᱮᱲᱟᱱ ᱡᱟᱱᱟ, ᱦᱚᱭᱛᱳ ᱟᱵᱚ ᱡᱷᱟᱲᱠᱷᱚᱸᱰ᱾ ᱟᱪᱪᱷᱟ, ᱥᱩᱫᱟᱹᱢ ᱢᱟᱹᱨᱰᱤ ᱡᱷᱟᱲᱠᱷᱚᱸᱰ ᱨᱮ ᱛᱟᱦᱮᱸ ᱠᱟᱱᱟ, ᱡᱷᱟᱲᱠᱷᱚᱸᱰ ᱠᱷᱚᱱᱮ ᱪᱟᱞᱟᱣ ᱮᱱᱟ, ᱵᱟᱲᱟᱭᱟᱯᱮ? ᱦᱚᱸ, ᱵᱟᱲᱟᱭ ᱜᱮᱭᱟᱞᱮ᱾ ᱮᱱᱠᱷᱟᱱ ᱟᱯᱮ ᱪᱮᱫᱟᱜ ᱵᱟᱯᱮ ᱥᱮᱱ? ᱟᱫᱚ ᱩᱱᱤ ᱟᱡ ᱮ ᱫᱚᱱ ᱠᱮᱜᱼᱟ ᱢᱮᱱᱛᱮ ᱟᱫᱚ ᱟᱵᱚ ᱦᱚᱸ ᱱᱚᱰᱮ ᱵᱚᱱ ᱪᱟᱞᱟᱜᱼᱟ, ᱚᱱᱠᱟ ᱢᱟ ᱵᱟᱭ ᱡᱩᱛ ᱠᱟᱱᱟ ᱥᱮ᱾ ᱮᱱᱠᱷᱟᱱ ᱟᱯᱮ ᱥᱩᱫᱟᱹᱢ ᱢᱟᱹᱨᱰᱤ ᱥᱟᱞᱟᱜ ᱫᱚ ᱵᱟᱹᱱᱩᱜ ᱯᱮᱭᱟ, ᱟᱯᱮ ᱫᱚ ᱡᱷᱟᱲᱠᱷᱚᱸᱰ ᱥᱟᱞᱟᱜ ᱢᱮᱱᱟᱜ ᱯᱮᱭᱟ? ᱦᱚᱲᱫᱤᱭᱟ ᱰᱮᱢ ᱵᱤᱥᱛᱟᱯᱤᱛ ᱦᱚᱲ ᱦᱚᱸᱭ ᱮᱲᱮ ᱵᱷᱟᱹᱲᱩᱡ ᱠᱮᱫ ᱠᱚᱣᱟ ᱥᱩᱫᱟᱹᱢ ᱢᱟᱹᱨᱰᱤ᱾ ᱦᱚᱲ ᱮᱲᱮ ᱨᱮᱱᱟᱝ ᱢᱤᱫᱴᱟᱝ ᱨᱮᱠᱚᱨᱰ ᱮ ᱵᱮᱱᱟᱣ ᱩᱛᱟᱹᱨ ᱠᱮᱜᱼᱟ᱾ ᱟᱨ ᱱᱚᱣᱟ ᱦᱚᱲ ᱮᱲᱮ ᱱᱤᱛᱤ ᱤᱫᱤ ᱠᱟᱛᱮᱫ ᱜᱮ ᱥᱩᱫᱟᱹᱢ ᱢᱟᱹᱨᱰᱤᱭᱟᱜ ᱨᱟᱡᱽᱱᱤᱛᱤᱠ ᱠᱮᱨᱤᱭᱚᱨ ᱵᱟᱹᱭ ᱵᱟᱹᱭ ᱛᱮ ᱵᱩᱰᱟᱹᱜ ᱠᱟᱱᱟ᱾ ᱟᱵᱚ ᱚᱱᱠᱟ ᱜᱮ ᱫᱟᱬᱟ ᱫᱟᱬᱟ ᱛᱮ ᱦᱚᱲᱫᱤᱭᱟ ᱰᱮᱢ ᱵᱤᱥᱛᱟᱯᱤᱛ ᱢᱩᱱᱰᱟ ᱠᱚᱴᱟ ᱟᱹᱛᱩ ᱨᱮᱵᱚ ᱥᱮᱴᱮᱨ ᱞᱮᱱᱟ᱾ ᱢᱮᱱᱠᱷᱟᱱ ᱢᱩᱱᱰᱟ ᱠᱚᱴᱟ ᱟᱹᱛᱩ ᱨᱤᱱ ᱦᱚᱲ ᱥᱩᱫᱟᱹᱢ ᱢᱟᱹᱨᱰᱤ ᱱᱚᱝᱠᱟᱭ ᱮᱲᱮ ᱟᱠᱟᱫ ᱠᱚᱣᱟ, ᱢᱮᱱᱠᱷᱟᱱ ᱟᱠᱚᱣᱟᱜ ᱚᱱᱛᱚᱨ ᱢᱚᱱᱮ ᱨᱮ ᱵᱷᱮᱫᱟᱣ ᱩᱛᱟᱹᱨ ᱟᱠᱟᱱᱟ᱾ ᱢᱩᱱᱰᱟ ᱠᱚᱴᱟ ᱟᱹᱛᱩ ᱨᱤᱱ ᱵᱤᱥᱛᱟᱯᱤᱛ ᱦᱚᱲ ᱠᱚᱢᱟᱭ ᱮᱲᱮ ᱵᱷᱟᱹᱲᱩᱡ ᱠᱮᱫ ᱠᱚᱣᱟ, ᱢᱮᱱᱠᱷᱟᱱ ᱱᱤᱛᱚᱝ ᱵᱷᱳᱨ ᱵᱤᱥᱛᱟᱯᱤᱛ ᱴᱟᱠᱟ ᱵᱟᱝ ᱠᱚ ᱧᱟᱢ ᱞᱮᱭᱟ᱾ ᱚᱱᱠᱟ ᱜᱮ ᱚᱱᱟ ᱢᱩᱱᱰᱟ ᱠᱚᱴᱟ ᱟᱹᱛᱩ ᱨᱤᱱ ᱦᱚᱲᱟᱜ ᱦᱤᱡᱩᱜ ᱥᱮᱱᱚᱜ ᱰᱟᱦᱟᱨ ᱦᱚᱸ ᱵᱟᱹᱱᱩᱜ ᱟᱠᱟᱫᱼᱟ᱾ ᱢᱤᱫᱴᱟᱝ ᱯᱚᱞ ᱞᱟᱹᱜᱤᱫ ᱠᱚ ᱢᱮᱛᱟᱫ ᱫᱮᱭᱟ ᱥᱩᱫᱟᱹᱢ ᱢᱟᱹᱨᱰᱤ, ᱚᱱᱟ ᱨᱮᱦᱚᱸᱭ ᱮᱲᱮ ᱵᱷᱟᱹᱲᱩᱡ ᱠᱮᱫ ᱠᱚᱣᱟ᱾ ᱡᱟᱦᱟᱸ ᱤᱫᱤ ᱠᱟᱛᱮᱫ ᱢᱤᱫᱴᱟᱝ ᱢᱟᱫ ᱯᱚᱞ ᱢᱮᱱᱟᱜ ᱟᱠᱟᱫᱼᱟ, ᱚᱱᱟ ᱢᱟᱫ ᱯᱚᱞ ᱛᱮᱠᱚ ᱦᱤᱡᱩᱜ ᱥᱮᱱᱚᱜ ᱠᱟᱱᱟ᱾ ᱱᱩᱱᱟᱹᱜ ᱥᱚᱢᱚᱥᱭᱟ ᱵᱷᱤᱛᱤᱨ ᱨᱮ ᱛᱟᱦᱮᱸ ᱠᱟᱛᱮᱫ ᱟᱠᱚ ᱪᱮᱫ ᱠᱚ ᱢᱮᱱ ᱦᱚᱪᱚᱭᱮᱫᱼᱟ, ᱚᱱᱟ ᱢᱟᱲᱟᱝ ᱵᱚ ᱟᱸᱡᱚᱢᱟ᱾ ଆପଣଙ୍କର ଏଠାକାରେ ମୂଳ ସମସ୍ୟାଟା କ'ଣ ରହୁଛି? ମୂଳ ସମସ୍ୟାଟା ହେଉଛି, ଆଗରୁ ତ କିଛି ନଥିଲା, କିନ୍ତୁ ଏଇ ଯେଉଁ ବନ୍ଧ ହେଇଗଲା, ହଳଦିଆ ଡ୍ୟାମ୍ ହେଇଗଲା, ହଳଦିଆ ଡ୍ୟାମ୍ ହେଲାରୁ ଆମର ଦୁଇ ପାଖ, ଉତ୍ତର ନା ପୂର୍ବ ଆଉ ପଶ୍ଚିମ, ପୂର୍ବ ପଟର ପାଣି ମେନ୍ କେନାଲ ପର୍ଯ୍ୟନ୍ତ ପହଞ୍ଚି ଯାଉଛି, ପଶ୍ଚିମ ପଟର ପାଣି ବି ମେନ୍ କେନାଲ ପର୍ଯ୍ୟନ୍ତ ପହଞ୍ଚି ଯାଉଛି, ଯାହାଫଳରେ କି ଆମର ଯେଉଁ କିଛି ଜମି ଅଛି, କିଛି ଜମି ନାଳ ସେପଟରେ ଅଛି ପଶ୍ଚିମ ସାଇଡ଼ରେ, ଏ ପାଖରେ ଯେତେ ଜମି ଅଛି ସବୁ ଗୁଡ଼ାକ ଜଳ ଏକୁଆର ଭିତରେ ଚାଲି ଯାଇଛି। ସେଗୁଡ଼ା ଚାଷ କରିବାର ଲାଇକ୍ ନାହିଁ। ଏ ବର୍ଷ ତ ଯାହା ଚାଷ କରିଥିଲେ ଲୋକ ସବୁ ଗୁଡ଼ାକ ବୁଡ଼ି ହେଇଗଲା, ମାନେ ଧାନ ପାଚତେ ପାଚତେ ବୁଡ଼ି ହେଇଗଲା, ଯାହାଫଳରେ କି କେହି ସେଗୁଡ଼ାକ ଅମଳ କରିପାରିଲେନି। ଆଉ ବାକି ଯାହା ଅଳ୍ପ ସ୍ୱଳ୍ପ ଜାଗା ଅଛି, ଯାହା ପଶ୍ଚିମ ପଟେ ନାଳ ସେପଟେ, ସେଠକୁ ଯିବା ପାଇଁ ବି ଆମକୁ କମ ସେ କମ 5 କିଲୋମିଟର ବାଟ ଘୁରିକିରି ଯିବା ପାଇଁ ପଡୁଛି। ତ ସେଇଥିପାଇଁ ଆମେ ଚାହୁଁଥିଲି ଯେ ଏଇଟା ଯେହେତୁ ଦ୍ୱୀପ ଆକାରରେ ଅଛି, ତ ଆମେ କଲେକ୍ଟର ମହାଶୟଙ୍କୁ କହିଥିଲି, ଆମର ଯେଉଁ ବିପର୍ଯ୍ୟୟ ପରିଚାଳନା ମନ୍ତ୍ରୀ ସୁଦାମ ବାବୁ ଥିଲେ, ତାଙ୍କୁ ବି କହିଥିଲି, ଚିଫ୍ ଇଞ୍ଜିନିୟରକୁ ବି କହିଥିଲି, ସେମାନଙ୍କୁ ଚିଠି ବି ଦେଇଛି। ଆଉ ଚିଠିରେ ଉଲ୍ଲେଖ ବି କରାଯାଇଛି ଯେ ଯଦି ଆମର ଏଇଟାକୁ ବୁଡ଼ି ନ କରାଯାଏ, ତାହେଲେ ଏ ବର୍ଷ ଆମେ ଭୋଟ ବର୍ଜନ କରିବୁ ବୋଲି। ଆଚ୍ଛା। ଆଉ ତାପରେ ସେ କହିଲେ ଯେ ହଁ, ମୁଁ କରେଇଦେବି, କରେଇଦେବି। କିଏ କହିଲେ? ସୁଦାମ ବାବୁ। ଆମେ ପୁରା ଗାଁ ବାଲା ଯାଇଥିଲୁ, ବହୁତ ଗୁଡ଼ାକ ଲୋକ, ମାନେ 50-60 ଜଣ ଲୋକ ଯାଇଥିଲୁ। ମୁଁ ଏକା ଯାଇନି, 50-60 ଜଣ ଲୋକ ଯାଇଥିଲୁ। ଆଉ ତାପରେ ଆମେ ଆଉ ଗୋଟେ ଡିମାଣ୍ଡ ରଖିଥିଲି ଯେ ଯଦି ଏଇଟା ବୁଡ଼ି ହଉନି, ତାହେଲେ ଆଗରୁ ଯେଉଁ RD ରାସ୍ତା ଉପରେ ଯେଉଁ ଆମର ଗୋଟେ ବ୍ରିଜ୍ ଥିଲା, ସେ ବ୍ରିଜ୍ଟା ଭାଙ୍ଗି ଯାଇଛି, ସେ ବ୍ରିଜ୍ଟା ହେଲେ ଅନ୍ତତଃ କରିଦିଅନ୍ତୁ। ଯୋଉଟା ଏବେ କାଠରେ ତିଆରି ହେଇଛି। ଯେଟା ବାଉଁଶରେ ତିଆରି ହେଇଛି, ସେ ବି ସିଙ୍ଗଲ ରାସ୍ତା। ସିଙ୍ଗଲ ରାସ୍ତା କେବଳ ପାଦରେ ଚାଲି ଚାଲି ଲୋକ ଯାଇପାରିବ, ଅଲଗା ବାଇକରେ କିମ୍ବା ଅଲଗା ଭାର ବୋହିକି କୌଣସି ଯାଇପାରିବ। ଆଚ୍ଛା, ସେଇଟା କ'ଣ କହିଲେ ସୁଦାମ ବାବୁ ଆପଣଙ୍କୁ? ସିଏ ତ ଭୁଆଁ ବୁଲଉଛନ୍ତି ନା କ'ଣ? ସେ କହୁଛନ୍ତି ଟେଣ୍ଡର ହେଇଛି, ସେ ଅମୁକ ହେଇଛି, ତମୁକ ହେଇଛି। ଏନା ବି ଯିଏ ବି ନେତା ଆସୁଛି ତାଙ୍କ ତରଫରୁ କହୁଛନ୍ତି ଯେ ଟେଣ୍ଡର ଅଛି। ଯଦି ଟେଣ୍ଡର ହେଇଛି ତ ବର୍ଷା ଦିନେ କାମ ହବ ନା କ'ଣ? ଯଦି ଟେଣ୍ଡର ହେଇଥାନ୍ତା ତାହେଲେ ଖରା ଦିନେ କାମ ଷ୍ଟାର୍ଟ ହେଇଥାନ୍ତା, କାମ ଷ୍ଟାର୍ଟ ହେଇଥାନ୍ତା ଆଉ ବର୍ଷା ହେବା ଆଗରୁ ଆଗରୁ ସେଟା ଫିନିଶ ହେଇଯାଇଥାନ୍ତା। ଆଚ୍ଛା, ଯୋଉ ଜମି ଗୁଡ଼ା ପାଣିରେ ବୁଡି ଯାଉଥିଲା, ଯୋଉ ଚାଷ ଗୁଡ଼ା ବୁଡି ଯାଇଥିଲା, ସେଗୁଡ଼ାର କ୍ଷତିପୂରଣ ମିଳିଛି ଆପଣମାନଙ୍କୁ? ହଁ, ସେଗୁଡ଼ାକର କିଛି କ୍ଷତିପୂରଣ ମିଳିଛି, ଆଉ କିଛି କ୍ଷତିପୂରଣ ମିଳିବାର ଅଛି। ଯେ ସେଟା ସର୍ଭେ ହେଇସାରିଛି, କିନ୍ତୁ ସର୍ଭେ ହେଲା ପରେ ବି ସେଗୁଡ଼ାକ ଏଯାଏଁ ମିଳିନି। ମିଳିନାହିଁ। ମାନେ ବହୁତ ଲୋକ ଅଛନ୍ତି ଏମିତି ଯେ, ମାନେ କ୍ଷତିପୂରଣ ସମସ୍ତଙ୍କୁ ମିଳିନି? ନା, ବହୁତ ଲୋକ ଅଛନ୍ତି, ପ୍ରାୟ ପୁରା ଗାଁ। ପୁରା ଗାଁ। ପୁରା ଗାଁ। ଆଉ ଯୋଉ ଏଇ ଯୋଉ କ୍ଷତିପୂରଣ ବାବଦକୁ ତମେ କିଛି କାହାକୁ ଜଣେଇନ ଯେ ଆମକୁ ଦିଆଯାଉ କି ନ ଦିଆଯାଉ, କ'ଣ ହେବା ହେଲା ଦେଲା ନାହିଁ, କିଛି କହିଥିଲ? ନାଇଁ, ଏଇଗୁଡ଼ା ତ ଜଣେଇଛି, ଚିଫ୍ ଇଞ୍ଜିନିୟରକୁ ଜଣେଇଛି, PDକୁ ଜଣେଇଛି, ଆଉ ତାପରେ କଲେକ୍ଟରକୁ ବି ଜଣେଇଛି, ମାନେ ଲିଖିତ ଆକାରରେ ଜଣେଇଛି, ଚିଠି ବି ଦେଇଛି, ଚିଠିର ରିସିଭ୍ କରାଇଛି, ଆମ ପାଖରେ ପ୍ରମାଣ ବି ଅଛି। ଆଚ୍ଛା, ଏତେ ସବୁ ସମସ୍ୟା ଅଛି, ସେମାନେ ସମାଧାନ କରିନାହାନ୍ତି, ପୁଣି ଆଉ ଥରେ ଭୋଟ ଆସୁଛି, କ'ଣ କରିବେ ଏ ବର୍ଷ? ଆଉ ଭୋଟରେ ତ ସେଇଥିପାଇଁ ଆମେ ଭୋଟ ବର୍ଜନ କରିବା ପାଇଁ ବିଚାର କରୁଥିଲି। ତାପରେ ଦେଖାଯାଉ କ'ଣ ହଉଛି। ଆମର ଏଇ ଭିତରେ କିଛି ମିଟିଂ ହେବାର ଅଛି, ହେଇପାରେ ଯେ ଆମର ବୁଥରେ ଭୋଟ ବର୍ଜନ ହବ ଆଜ୍ଞା। ᱟᱢᱟᱜ ᱪᱮᱫ ᱧᱩᱛᱩᱢ ᱠᱟᱱᱟ? ᱢᱟᱥᱮ ᱞᱟᱹᱭ ᱢᱮ ᱧᱩᱛᱩᱢ᱾ ᱥᱩᱠᱞᱟᱞ ᱥᱚᱨᱮᱱ᱾ ᱥᱩᱠᱞᱟᱞ ᱥᱚᱨᱮᱱ᱾ ᱟᱪᱪᱷᱟ, ᱱᱮᱥᱟᱜ ᱵᱷᱳᱴ ᱨᱮ ᱪᱮᱫ ᱞᱮᱠᱟᱢ ᱩᱭᱦᱟᱹᱨᱮᱜᱼᱟ ᱟᱢ? ᱚᱠᱚᱭ ᱵᱷᱳᱴ ᱮᱢ ᱮᱢᱟᱭᱟ? ᱱᱮᱥᱟᱜ ᱵᱷᱳᱴ ᱨᱮ? ᱱᱮᱥᱟᱜ ᱵᱷᱳᱴ ᱨᱮᱢᱟ ᱟᱹᱞᱤᱧ ᱢᱟ ᱯᱟᱹᱦᱤᱞ ᱠᱷᱚᱱᱟᱜ ᱜᱮ ᱢᱟᱱᱮ ᱡᱷᱟᱲᱠᱷᱚᱸᱰ ᱨᱮᱜᱮ ᱞᱤᱧ ᱮᱢ ᱟᱠᱟᱫᱼᱟ᱾ ᱮᱴᱟᱜ ᱨᱮᱢᱟ ᱵᱟᱹᱞᱤᱧ ᱮᱢ ᱟᱠᱟᱫᱼᱟ ᱱᱟᱦᱟᱜ᱾ ᱢᱟᱱᱮ ᱵᱷᱳᱴ ᱡᱟᱦᱟᱸ ᱨᱟᱠᱟᱵ ᱟᱠᱟᱱ ᱛᱟᱹᱞᱤᱧ ᱠᱷᱚᱱᱟᱜ ᱫᱚ ᱦᱟᱸᱜ ᱮᱴᱟᱜ ᱨᱮ ᱵᱟᱹᱞᱤᱧ ᱮᱢ ᱟᱠᱟᱫᱼᱟ᱾ ᱤᱱᱟᱹ ᱨᱮᱜᱮ ᱞᱤᱧ ᱮᱢ ᱟᱠᱟᱫᱼᱟ᱾ ᱟᱨ ᱱᱮᱥ ᱦᱚᱸ ᱱᱟᱦᱟᱜ ᱟᱹᱞᱤᱧ ᱟᱪᱪᱷᱟ, ᱡᱷᱟᱲᱠᱷᱚᱸᱰ ᱨᱮᱜᱮ ᱪᱮᱫᱟᱜ ᱵᱤᱱ ᱮᱢᱟᱜᱼᱟ ᱩᱱᱟᱹᱜ? ᱟᱹᱞᱤᱧ ᱫᱚ ᱯᱟᱹᱦᱤᱞ ᱠᱷᱚᱱᱟᱜ ᱢᱟᱱᱮ ᱟᱞᱮ ᱚᱲᱟᱜ ᱨᱮ ᱵᱟᱵᱟ ᱦᱚᱸᱭ ᱞᱟᱹᱭ ᱜᱮᱭᱟ, ᱮᱴᱟᱜ ᱠᱚ ᱪᱮᱫᱟᱜ ᱵᱚᱱ ᱮᱢᱟ ᱠᱚᱣᱟ, ᱡᱮ ᱟᱵᱚ ᱯᱟᱹᱦᱤᱞ ᱠᱷᱚᱱᱟᱜ ᱱᱚᱣᱟ ᱨᱮ ᱮᱢ ᱟᱹᱜᱩ ᱠᱟᱱᱟ, ᱱᱚᱣᱟ ᱨᱮᱜᱮ ᱵᱚᱱ ᱮᱢᱟ᱾ ᱟᱫᱚ ᱚᱱᱟ ᱠᱷᱚᱱᱟᱜ ᱟᱞᱮ ᱫᱚ ᱡᱷᱟᱲᱠᱷᱚᱸᱰ ᱟᱪᱪᱷᱟ, ᱥᱩᱫᱟᱹᱢ ᱢᱟᱨᱰᱤ ᱡᱷᱟᱲᱠᱷᱚᱸᱰ ᱨᱮ ᱛᱟᱦᱮᱸ ᱠᱟᱱᱟ, ᱡᱷᱟᱲᱠᱷᱚᱸᱰ ᱠᱷᱚᱱᱮ ᱪᱟᱞᱟᱣ ᱮᱱᱟ, ᱵᱟᱲᱟᱭᱟᱯᱮ? ᱦᱚᱸ, ᱵᱟᱲᱟᱭ ᱜᱮᱭᱟᱞᱮ᱾ ᱮᱱᱠᱷᱟᱱ ᱟᱯᱮ ᱪᱮᱫᱟᱜ ᱵᱟᱯᱮ ᱥᱮᱱ ᱞᱮᱱᱟ? ᱟᱫᱚ ᱩᱱᱤ ᱟᱡ ᱮ ᱫᱚᱱ ᱠᱮᱜᱼᱟ ᱢᱮᱱᱛᱮ, ᱟᱫᱚ ᱟᱵᱚ ᱦᱚᱸᱵᱚᱱ ᱚᱸᱰᱮ ᱵᱚᱱ ᱪᱟᱞᱟᱜᱼᱟ, ᱚᱱᱠᱟ ᱢᱟ ᱵᱟᱭ ᱡᱩᱛ ᱠᱟᱱᱟ ᱥᱮ᱾ ᱟᱪᱪᱷᱟ, ᱮᱱᱠᱷᱟᱱ ᱟᱯᱮ ᱥᱩᱫᱟᱹᱢ ᱢᱟᱨᱰᱤ ᱥᱟᱞᱟᱜ ᱫᱚ ᱵᱟᱹᱱᱩᱜ ᱯᱮᱭᱟ, ᱡᱮ ᱟᱯᱮ ᱫᱚ ᱡᱷᱟᱲᱠᱷᱚᱸᱰ ᱥᱟᱞᱟᱜ ᱢᱮᱱᱟᱜ ᱯᱮᱭᱟ, ᱡᱮᱮᱢᱮᱢ ᱥᱟᱞᱟᱜ? ᱟᱹᱛᱩ ᱨᱮ ᱛᱤᱱᱟᱹᱜ ᱚᱱᱠᱟ ᱵᱤᱠᱟᱥ ᱧᱮᱞ ᱟᱠᱟᱱᱟ, ᱥᱚᱨᱠᱟᱨᱟᱜ ᱠᱟᱹᱢᱤ ᱠᱚ ᱱᱚᱰᱮ ᱦᱩᱭ ᱟᱠᱟᱱᱟ, ᱤᱱᱫᱨᱟᱵᱟᱥ ᱚᱲᱟᱜ ᱠᱚᱯᱮ ᱧᱟᱢ ᱟᱠᱟᱫᱼᱟ ᱪᱮ ᱵᱟᱯᱮ ᱧᱟᱢ ᱟᱠᱟᱫᱼᱟ? ᱵᱟᱝ, ᱤᱱᱫᱨᱟᱵᱟᱥ ᱚᱲᱟᱜ ᱢᱟ ᱡᱚᱛᱚ ᱞᱮᱠᱟ ᱡᱟᱦᱟᱸ ᱧᱟᱢᱚᱜ ᱠᱟᱛᱷᱟ, ᱚᱱᱠᱟ ᱢᱟ ᱵᱟᱝ ᱧᱟᱢ ᱟᱠᱟᱱᱟ᱾ ᱟᱫᱷᱟ ᱥᱩᱫᱷᱟᱹ ᱜᱮ ᱧᱟᱢ ᱟᱠᱟᱱᱟ᱾ ᱟᱞᱮ ᱦᱤᱥᱟᱹᱵ ᱛᱮ ᱱᱤᱛᱚᱜ ᱧᱟᱢᱚᱜ ᱨᱮᱱᱟᱜ ᱠᱟᱛᱷᱟ, ᱠᱤᱱᱛᱩ ᱵᱟᱞᱮ ᱧᱟᱢ ᱟᱠᱟᱫᱼᱟ᱾ ᱟᱪᱪᱷᱟ, ᱛᱤᱱᱟᱹᱝ ᱴᱚᱞᱟ ᱨᱮ ᱩᱛᱱᱟᱹᱣ ᱦᱩᱭ ᱟᱠᱟᱱᱟ? ᱪᱮᱫ ᱞᱮᱠᱟ ᱯᱮ ᱟᱹᱥᱩᱞᱚᱜ ᱠᱟᱱᱟ ᱱᱚᱰᱮ, ᱪᱟᱥᱵᱟᱥ ᱠᱟᱛᱮ ᱪᱮ ᱪᱮᱫ ᱞᱮᱠᱟ ᱠᱟᱛᱮ? ᱡᱟᱦᱟᱸ ᱪᱟᱥᱵᱟᱥ ᱠᱟᱛᱮ ᱞᱮ ᱟᱹᱥᱩᱞᱚᱜ ᱠᱟᱱ ᱛᱟᱦᱮᱸ, ᱱᱤᱛᱚᱜ ᱰᱮᱢ ᱤᱫᱤ ᱠᱟᱛᱮ ᱡᱟᱦᱟᱱᱟᱜ ᱦᱟᱥᱟ ᱢᱩᱴᱤ ᱩᱱᱩᱢ ᱟᱠᱟᱱᱟ, ᱠᱚᱢ ᱜᱮ ᱥᱟᱨᱮᱡ ᱟᱠᱟᱱᱟ, ᱛᱚ ᱟᱹᱥᱩᱞᱚᱜ ᱦᱚᱸ ᱟᱱᱟᱴ ᱜᱮ ᱵᱩᱡᱷᱟᱹᱜ ᱠᱟᱱᱟ ᱱᱤᱛᱚᱜ ᱫᱚ᱾ ᱟᱪᱪᱷᱟ, ᱚᱠᱟ ᱰᱮᱢ ᱤᱫᱤ ᱠᱟᱛᱮ ᱛᱤᱱᱟᱹᱜ ᱦᱟᱥᱟ ᱛᱟᱯᱮ ᱤᱭᱟᱹ ᱠᱮᱜᱼᱟ? ᱱᱚᱣᱟ ᱫᱚ ᱦᱚᱲᱫᱤᱭᱟ ᱰᱮᱢ ᱛᱮ᱾ ᱦᱚᱲᱫᱤᱭᱟ ᱰᱮᱢ ᱛᱮ ᱵᱩᱰᱤ ᱠᱮᱫ ᱵᱚᱱᱟᱭ ᱱᱟ᱾ ᱤᱱᱟᱹ ᱯᱚᱨᱮ ᱪᱟᱥᱵᱟᱥ ᱡᱟᱦᱟᱸ ᱦᱟᱥᱟ ᱠᱚᱢ ᱧᱚᱜ ᱥᱟᱨᱮᱡ ᱟᱠᱟᱱᱟ, ᱮᱸᱰᱮ ᱠᱷᱚᱱ ᱜᱮ ᱡᱟᱦᱟᱸ ᱪᱟᱥᱵᱟᱥ ᱠᱟᱛᱮ ᱪᱚᱲᱟᱣ ᱦᱩᱭᱩᱜ ᱠᱟᱱᱟ᱾ ᱚᱱᱟ ᱚᱛ ᱦᱟᱥᱟ ᱨᱮᱭᱟᱜ ᱯᱩᱭᱥᱟᱹ ᱠᱚᱯᱮ ᱧᱟᱢ ᱟᱠᱟᱫᱼᱟ? ᱚᱛ ᱦᱟᱥᱟ ᱨᱮᱱᱟᱜ ᱡᱚᱛᱚ ᱡᱟᱦᱟᱸ ᱦᱤᱥᱟᱹᱵ ᱛᱮ ᱧᱟᱢᱚᱜ ᱠᱟᱛᱷᱟ, ᱚᱱᱠᱟ ᱫᱚ ᱵᱟᱝ ᱧᱟᱢ ᱟᱠᱟᱱᱟ᱾ ᱟᱫᱷᱟ ᱥᱩᱫᱷᱟᱹ ᱥᱮ 22 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ, ᱱᱚᱜᱼᱚᱭ ᱡᱮ ᱟᱫᱷᱟ ᱥᱩᱫᱷᱟᱹ ᱯᱩᱭᱥᱟᱹ ᱯᱮ ᱧᱟᱢ ᱟᱠᱟᱫᱼᱟ ᱟᱨ ᱟᱫᱷᱟ ᱵᱟᱯᱮ ᱧᱟᱢ ᱟᱠᱟᱫᱼᱟ, ᱟᱪᱪᱷᱟ, ᱱᱚᱣᱟ ᱫᱚ ᱚᱠᱟ ᱴᱷᱮᱱ ᱯᱮ ᱞᱟᱹᱭ ᱞᱮᱜᱼᱟ ᱯᱩᱭᱥᱟᱹ ᱵᱟᱞᱮ ᱧᱟᱢ ᱟᱠᱟᱫᱼᱟ ᱢᱮᱱᱛᱮ? ᱵᱟᱝ, ᱱᱚᱝᱠᱟᱧ ᱞᱟᱹᱭ ᱢᱟ ᱪᱟᱞᱟᱣ ᱦᱩᱭᱩᱜ ᱠᱟᱱ ᱜᱮ, ᱟᱵᱚ ᱵᱟᱨᱤᱯᱚᱫᱟ ᱠᱚᱨᱮ ᱟᱵᱚ ᱤᱭᱟᱹ ᱠᱚᱴᱷᱮᱱ ᱪᱟᱞᱟᱣ ᱦᱩᱭ ᱠᱟᱱᱟ, ᱯᱤᱰᱤ ᱚᱯᱷᱤᱥ ᱠᱚ᱾ ᱛᱚ ᱚᱱᱟ ᱠᱚᱦᱚᱸ ᱠᱚᱨᱮ ᱫᱤᱭᱟ ᱡᱟᱵᱚ, ᱠᱚᱨᱮ ᱫᱤᱭᱟ ᱡᱟᱵᱚ ᱢᱮᱱ ᱠᱟᱛᱮ ᱫᱤᱱ ᱠᱟᱱᱟ ᱠᱚ ᱤᱭᱟᱹ, ᱚᱱᱟ ᱵᱷᱩᱠᱩ ᱵᱮᱱᱟᱣ ᱠᱟᱛᱮ ᱠᱚ ᱫᱚᱦᱚ ᱟᱠᱟᱫ ᱞᱮᱭᱟ, ᱮᱢᱟ ᱯᱮ ᱜᱮᱭᱟᱞᱮ᱾ ᱚᱱᱠᱟ ᱢᱮᱱ ᱠᱟᱛᱮ ᱱᱤᱛ ᱫᱷᱟᱹᱨᱤᱡ ᱠᱚ ᱫᱚᱦᱚ ᱟᱠᱟᱫ ᱞᱮᱜᱮᱭᱟ᱾ ᱚᱱᱟ ᱤᱭᱟᱹ ᱛᱟᱵᱚᱱ ᱪᱮᱫ ᱞᱤᱧ ᱞᱟᱹᱭᱟ? ᱚᱠᱚᱭ ᱢᱟᱥᱮ? ᱵᱟᱝᱨᱤᱯᱚᱥᱤ ᱨᱤᱱᱤᱡ ᱟᱵᱚ ᱩᱱᱤ MLA ᱛᱟᱵᱚᱱ᱾ ᱚᱠᱚᱭ? ᱥᱩᱫᱟᱢ ᱢᱟᱱᱰᱤ᱾ ᱩᱱᱤ ᱴᱷᱮᱱ ᱞᱮ ᱪᱟᱞᱟᱣ ᱞᱮᱱ ᱛᱟᱦᱮᱸᱫ᱾ ᱦᱚᱸ, ᱢᱮᱱᱟ, ᱦᱚᱸ ᱵᱮᱴᱟᱧ ᱟᱸᱡᱚᱢ ᱛᱟᱯᱮᱭᱟᱹᱧ ᱟᱯᱮᱭᱟᱜ ᱠᱟᱛᱷᱟ᱾ ᱟᱨ ᱡᱚᱛᱚᱣᱟᱜ ᱠᱟᱹᱢᱤ ᱦᱩᱭᱩᱜ ᱛᱟᱯᱮᱭᱟ ᱢᱮᱱᱛᱮ ᱚᱱᱠᱟ ᱟᱥᱟ ᱵᱷᱚᱨᱥᱟ ᱦᱚᱸ ᱮᱢᱟ ᱞᱮᱜᱮᱭᱟ᱾ ᱚᱱᱟ ᱦᱚᱸ ᱵᱟᱝ ᱵᱟᱲᱟᱭᱚᱜ ᱠᱟᱱᱟ᱾ ᱟᱪᱪᱷᱟ, ᱱᱤᱛᱚᱝ ᱟᱨᱦᱚᱸ ᱟᱡ ᱵᱷᱳᱴ ᱨᱮ ᱛᱤᱸᱜᱩ ᱟᱠᱟᱱᱟ᱾ ᱟᱫᱚ ᱱᱚᱜᱼᱚ ᱱᱚᱣᱟ ᱵᱟᱭ ᱠᱟᱹᱢᱤ ᱫᱟᱲᱮᱭᱟᱜ ᱠᱟᱱᱟ, ᱟᱫᱚ ᱟᱞᱮ ᱪᱮᱫ ᱞᱮᱠᱟᱛᱮ ᱟᱞᱮ ᱦᱚᱸ ᱢᱤᱫᱴᱮᱱ ᱵᱷᱚᱨᱥᱟ ᱞᱮ ᱵᱩᱡᱷᱟᱹᱣᱟ ᱡᱮ ᱟᱞᱮ ᱢᱤᱫᱴᱮᱱ ᱥᱩᱵᱤᱫᱷᱟ, ᱢᱤᱫᱴᱮᱱ ᱤᱭᱟᱹ ᱞᱮ ᱥᱮᱱ ᱡᱮ ᱵᱟᱝᱟ ᱱᱩᱭ ᱦᱚᱲ ᱫᱚ ᱠᱟᱹᱴᱤᱡ ᱮ ᱟᱵᱚ ᱞᱟᱹᱜᱤᱫ ᱦᱚᱸᱭ ᱪᱷᱩᱴᱟᱹᱣ ᱟᱠᱟᱱ ᱜᱮᱭᱟ ᱵᱟᱝ᱾ ᱟᱫᱚ ᱚᱱᱟ ᱠᱚᱛᱮ ᱦᱚᱸ ᱟᱞᱮ ᱦᱚᱸ ᱟᱹᱲᱤᱥ ᱫᱚ ᱤᱭᱟᱹᱜ ᱠᱟᱱ ᱜᱮᱭᱟ, ᱵᱩᱡᱷᱟᱹᱜ ᱠᱟᱱ ᱜᱮᱭᱟ᱾ ᱟᱡ ᱵᱟᱹᱦᱩ ᱦᱚᱸᱭ ᱛᱤᱸᱜᱩ ᱟᱠᱟᱱᱟ᱾ ᱟᱫᱚ ᱱᱚᱣᱟ ᱫᱚ ᱟᱹᱠᱤᱱ ᱫᱚᱠᱤᱱ ᱢᱮᱱᱮᱫᱼᱟ, ᱱᱚᱣᱟ ᱫᱚ ᱟᱞᱟᱝᱟᱜ ᱵᱤᱡᱽᱱᱮᱥ ᱪᱟᱹᱞᱩᱜ ᱢᱟ, ᱟᱞᱟᱝ ᱦᱚᱲ ᱞᱟᱝ ᱮᱲᱮ ᱠᱟᱛᱮ ᱡᱟᱦᱟᱸ ᱞᱮᱠᱟ ᱞᱟᱝ ᱤᱭᱟᱹ ᱵᱤᱡᱽᱱᱮᱥ ᱞᱮᱠᱟ᱾ ᱵᱤᱡᱽᱱᱮᱥ ᱞᱮᱠᱟ ᱫᱚ ᱵᱟᱝ, ᱱᱚᱣᱟ ᱫᱚ ᱦᱚᱲ ᱥᱮᱵᱟ ᱫᱚ ᱦᱚᱲᱮᱢ ᱥᱮᱵᱟ ᱞᱮᱱᱟ ᱥᱮ ᱜᱟᱱᱚᱜ ᱠᱟᱱᱟ᱾ ᱮᱱᱠᱷᱟᱱ ᱱᱮᱥᱟᱜ ᱵᱷᱳᱴ ᱫᱚ ᱥᱩᱫᱟᱢ ᱵᱟᱯᱮ ᱮᱢᱟᱭᱟ? ᱟᱫᱚ ᱚᱠᱟ ᱨᱮᱞᱮ ᱮᱢᱟᱭᱟ? ᱟᱞᱮ ᱡᱩᱫᱤ ᱱᱚᱣᱟ ᱵᱟᱭ ᱥᱩᱵᱤᱫᱷᱟ ᱫᱟᱲᱮᱭᱟᱞᱮ ᱠᱷᱟᱱ, ᱟᱫᱚ ᱚᱠᱟ ᱟᱞᱮᱭᱟᱜ ᱮᱢ ᱠᱟᱛᱮ ᱪᱮᱫ ᱯᱷᱟᱭᱫᱟ ᱦᱩᱭᱩᱜ ᱠᱟᱱᱟ? ᱯᱷᱟᱭᱫᱟ ᱵᱟᱭ ᱦᱩᱭᱩᱜ᱾ ᱵᱟᱭ ᱦᱩᱭᱩᱜ ᱠᱟᱱᱟ᱾ ᱪᱮᱫ ᱛᱟᱯᱮ ᱞᱚᱥ, ᱢᱟᱱᱮ ᱞᱚᱥᱚᱜ ᱠᱟᱱᱟ ᱥᱩᱫᱟᱢ ᱵᱷᱳᱴ ᱮᱢ? ᱦᱚᱸ, ᱪᱮᱫᱟᱜ ᱵᱟᱭ ᱞᱚᱥᱚᱜ ᱠᱟᱱᱟ? ᱟᱹᱛᱩ ᱱᱚᱣᱟ ᱡᱩᱫᱤ ᱟᱡ ᱱᱚᱣᱟ ᱱᱩᱱᱟᱹᱜ ᱥᱮᱨᱢᱟᱭ ᱨᱟᱡᱽᱱᱤᱛᱤ ᱠᱮᱜᱼᱟ, ᱱᱚᱣᱟ ᱢᱟᱱᱮ ᱴᱚᱞᱟ ᱠᱚ ᱨᱮᱭᱟᱜ ᱪᱮᱫ ᱠᱚ ᱚᱥᱩᱵᱤᱫᱷᱟᱜ ᱠᱟᱱᱟ, ᱟᱞᱮ ᱢᱤᱫᱴᱮᱱ ᱚᱱᱟ ᱞᱟᱭᱤᱱ ᱠᱚ ᱨᱮᱭᱟᱜ ᱦᱚᱸ ᱵᱟᱭ ᱥᱩᱵᱤᱫᱷᱟ ᱫᱟᱲᱮᱭᱟᱜ ᱞᱮᱭᱟ, ᱥᱮ ᱱᱚᱣᱟ ᱢᱤᱫᱴᱮᱱ ᱯᱳᱞᱳ ᱦᱚᱸ ᱵᱟᱭ ᱥᱩᱵᱤᱫᱷᱟ ᱞᱮᱭᱟ᱾ ᱡᱩᱫᱤ ᱦᱚᱸ ᱱᱚᱝᱠᱟᱛᱮ ᱦᱚᱨ ᱵᱟᱝ ᱜᱟᱱᱚᱜ ᱠᱟᱱᱟ, ᱟᱨᱦᱚᱸ ᱛᱚ ᱢᱤᱫᱴᱮᱱ ᱡᱟᱦᱟᱱᱟᱜ ᱜᱮ ᱵᱩᱫᱷᱤ ᱠᱟᱛᱮᱱ ᱦᱚᱲ ᱠᱚ ᱪᱟᱞᱟᱜᱼᱟ ᱥᱮ ᱵᱟᱝ? ᱦᱮᱸ? ᱡᱮ ᱚᱱᱮ ᱚᱱᱠᱟ 3 ᱫᱤᱱ ᱜᱟᱹᱰᱤ ᱫᱟᱹᱲ ᱠᱮᱜᱼᱟ ᱚᱱᱟ ᱱᱟᱞᱟ ᱨᱮ, ᱱᱚᱜᱼᱚᱭ ᱵᱟᱨ ᱯᱮ ᱦᱚᱲ ᱢᱟᱠᱚ ᱜᱚᱡ ᱩᱛᱟᱹᱨ ᱮᱱᱟ, ᱟᱨᱦᱚᱸ ᱠᱚ ᱱᱚᱜᱼᱚᱭ ᱟᱨᱦᱚᱸ ᱛᱤᱱᱟᱹᱜ ᱦᱚᱲ ᱠᱚ ᱜᱩᱡᱩᱜᱼᱟ ᱥᱮ ᱠᱚ ᱟᱫᱚᱜᱼᱟ, ᱚᱱᱟ ᱦᱚᱸ ᱵᱟᱝ ᱞᱟᱹᱭᱚᱜ ᱠᱟᱱᱟ᱾ ᱛᱚ ᱥᱚᱨᱠᱟᱨᱟᱜ ᱦᱚᱨ ᱫᱚ ᱢᱟᱱᱮ ᱱᱚᱣᱟ ᱫᱚ ᱢᱤᱫᱴᱮᱱ ᱥᱚᱨᱠᱟᱨ ᱦᱚᱨ ᱠᱟᱱᱟ, ᱚᱱᱟ ᱫᱚ ᱢᱤᱫᱴᱮᱱ ᱚᱞᱜᱟ ᱤᱭᱟᱹ ᱠᱟᱱᱟ ᱥᱮ ᱵᱟᱝ? ᱦᱮᱸ? ᱱᱚᱣᱟ ᱠᱤ ᱟᱨ ᱵᱟᱭ ᱦᱩᱭᱩᱜᱼᱟ? ᱡᱩᱫᱤ ᱵᱚ ᱱᱚᱣᱟ ᱢᱟᱫ ᱯᱳᱞ ᱠᱷᱟᱹᱛᱤᱨ ᱛᱮ ᱦᱩᱭᱩᱜ ᱠᱟᱱᱟ᱾ ᱚᱥᱩᱵᱤᱫᱷᱟ ᱫᱚ ᱦᱚᱲ ᱠᱚᱦᱚᱸ ᱠᱚ ᱧᱩᱨᱩᱜ ᱠᱟᱱ ᱜᱮᱭᱟ, ᱵᱩᱡᱷᱟᱹᱣ ᱥᱮ᱾ ᱟᱞᱮ ᱫᱷᱚᱨᱚ ᱱᱚᱜᱼᱚᱭ ᱥᱚᱨᱯᱚᱧᱪ ᱠᱚᱦᱚᱸ ᱠᱚ ᱦᱤᱡᱩᱜᱼᱟ, ᱧᱮᱞ ᱵᱟᱲᱟᱭ ᱛᱟᱞᱮᱭᱟ, ᱵᱚᱲᱤᱭᱟ ᱠᱚᱨᱤᱪᱷᱚ ᱢᱮᱱᱟᱭ᱾ ᱭᱟ, ᱵᱚᱲᱤᱭᱟ ᱫᱚ ᱵᱟᱝ, ᱟᱢ ᱦᱚᱸ ᱠᱟᱹᱴᱤᱡ ᱢᱮᱛᱟ ᱞᱮ ᱵᱷᱟᱭ, ᱡᱟᱦᱟᱸ ᱱᱟᱜᱤ ᱪᱚ ᱤᱭᱟᱹ ᱠᱚᱫᱚ ᱠᱚᱴᱟ ᱯᱚᱴᱟ ᱫᱮᱵᱤ, ᱟᱢ ᱤᱭᱟᱹ ᱠᱚᱨᱚ, ᱵᱚᱦᱩᱛ ᱥᱚᱨᱯᱚᱧᱪ ᱫᱚ ᱚᱠᱚᱭ ᱢᱮᱱᱟᱭᱟ? ᱱᱚᱰᱮ ᱢᱚᱱᱳᱨᱚᱧᱡᱚᱱ ᱱᱟᱭᱮᱠ᱾ ᱥᱚᱨᱯᱚᱧᱪ ᱮ ᱢᱮᱛᱟ ᱯᱮ ᱠᱟᱱᱟ ᱵᱚᱲᱤᱭᱟ ᱠᱚᱨᱤᱪᱷᱚ ᱟᱨ ᱥᱩᱫᱟᱢ ᱮ ᱢᱮᱛᱟ ᱯᱮ ᱠᱟᱱᱟ ᱫᱮᱠᱷᱣᱟ᱾ ᱦᱳᱭ, ᱫᱮᱠᱷᱣᱟ᱾ ᱟᱫᱚ ᱚᱱᱮ ᱚᱱᱠᱟ ᱠᱚ ᱞᱟᱹᱭᱮᱜᱼᱟ᱾ ᱟᱫᱚ ᱟᱞᱮ ᱞᱮ ᱥᱩᱫᱟᱢ ᱢᱟᱨᱰᱤ ᱟᱞᱮ ᱢᱮᱛᱟᱜ ᱞᱮᱭᱟ, ᱟᱞᱮ ᱞᱮ ᱞᱟᱹᱭ ᱟᱫᱮ ᱛᱟᱦᱮᱸᱫ, ᱱᱚᱣᱟ ᱦᱚᱨ ᱵᱮᱱᱟᱣ ᱢᱮ, ᱯᱳᱞᱳ ᱤᱭᱟᱹ ᱢᱮ, ᱦᱚᱲ ᱠᱚ ᱟᱹᱰᱤ ᱡᱳᱨ ᱠᱚ ᱚᱥᱩᱵᱤᱫᱷᱟᱜ ᱠᱟᱱᱟ᱾ ᱟᱫᱚ ᱢᱮᱱᱮᱫ, ᱦᱳ, ᱫᱮᱠᱷᱣᱟ, ᱫᱮᱠᱷᱣᱟ, ᱱᱤᱛ ᱫᱷᱟᱹᱨᱤᱡ ᱦᱚᱸ ᱫᱮᱠᱷᱣᱟ, ᱫᱮᱠᱷᱣᱟ ᱠᱟᱛᱷᱟ ᱜᱮ ᱞᱟᱹᱭᱮᱜᱼᱟᱭ᱾ ᱟᱨ ᱱᱟᱦᱟᱜ ᱱᱤᱛ ᱦᱚᱸᱭ ᱢᱮᱛᱟᱞᱮ ᱠᱟᱱᱟ, ᱴᱷᱤᱠᱮ ᱵᱩᱡᱷᱤ ᱫᱚ, ᱟᱨ ᱢᱩ ᱞᱟᱜᱤᱪᱷᱤ᱾ ᱫᱮᱠᱷᱚ, ᱥᱩᱫᱟᱹᱢ ᱢᱟᱨᱰᱤ ᱫᱚ ᱯᱟᱞᱮ ᱟᱡᱟᱜ ᱵᱟᱯᱚᱛᱤ ᱥᱚᱢᱯᱚᱛᱤ ᱮᱢᱚᱜ ᱠᱟᱱ ᱞᱮᱠᱟᱭ ᱢᱚᱱᱮᱭᱮᱜᱼᱟ᱾ ᱡᱮ ᱟᱡ ᱮ ᱢᱚᱱᱮᱭᱮᱜᱼᱟ, ᱤᱧ ᱵᱟᱵᱟᱣᱟᱜ ᱥᱚᱢᱯᱚᱛᱤᱧ ᱮᱢᱮᱫ ᱞᱮᱠᱟᱭ ᱢᱚᱱᱮ ᱠᱮᱜᱼᱟ᱾ ᱟᱫᱚ ᱚᱱᱟᱛᱮ ᱟᱞᱮ ᱦᱚᱸᱞᱮ ᱢᱮᱱᱮᱫᱼᱟ, ᱥᱚᱨᱠᱟᱨᱟᱜ ᱱᱚᱣᱟ ᱢᱟ ᱥᱚᱨᱠᱟᱨᱮ ᱮᱢᱚᱜ ᱠᱟᱱᱟ, ᱥᱚᱨᱠᱟᱨᱮ ᱵᱩᱡᱷᱟᱹᱣᱟ᱾ ᱟᱵᱚ ᱠᱟᱹᱴᱤᱡ ᱡᱩᱫᱤ ᱥᱚᱦᱚᱡᱳᱜᱽ ᱵᱚ ᱮᱢᱟ, ᱟᱵᱚ ᱵᱚ ᱞᱟᱹᱭᱟ ᱚᱥᱩᱵᱤᱫᱷᱟ ᱡᱤᱱᱤᱥ, ᱪᱮᱫᱟᱜ ᱥᱚᱨᱠᱟᱨ ᱵᱟᱭ ᱥᱚᱦᱚᱡᱳᱜᱟ? ᱚᱠᱚᱭ ᱞᱮᱠᱟ ᱦᱚᱲᱫᱤᱭᱟ ᱵᱟᱸᱫᱷ ᱩᱱᱩᱢ ᱠᱮᱫ ᱵᱚᱣᱟ, ᱛᱚᱛᱷᱟᱯᱤ ᱢᱮᱛᱟ ᱞᱮᱫ ᱜᱮᱭᱟᱞᱮ, ᱥᱩᱫᱟᱢ ᱢᱟᱨᱰᱤ ᱠᱟᱱᱟ ᱴᱟᱠᱟᱭ ᱵᱟᱭ ᱫᱟᱲᱮᱭᱟᱫ ᱵᱚᱣᱟ ᱟᱵᱚᱣᱟᱜ ᱱᱟᱜᱤᱱ ᱡᱮᱛᱟ ᱩᱛᱛᱚᱨ ᱚᱱᱠᱟ ᱜᱮ᱾ ᱠᱟᱱᱟ ᱢᱮᱱ ᱞᱟ ᱢᱟᱲᱟᱝ, ᱫᱤᱠᱩ ᱦᱚᱸ ᱛᱟᱢ ᱯᱮᱲᱟ, ᱱᱟ ᱡᱟᱹᱱᱩᱢ ᱛᱟᱢ ᱡᱷᱟᱱᱴᱤ, ᱱᱟᱢᱯᱟ ᱫᱤᱠᱩ ᱦᱤᱞᱳᱜ ᱯᱮᱲᱟᱱ ᱡᱟᱱᱟ, ᱦᱚᱭᱛᱳ ᱟᱵᱚ ᱟᱹᱫᱤᱵᱟᱹᱥᱤ, ᱥᱟᱱᱛᱟᱲ, ᱢᱩᱰᱟ, ᱞᱟᱲᱠᱟ, ᱢᱟᱦᱞᱮ, ᱡᱮᱛᱟ ᱟᱵᱚᱣᱟᱜ ᱡᱮᱛᱟ ᱠᱟ ᱵᱟᱭ ᱫᱟᱲᱮᱭᱟᱫ ᱵᱚᱣᱟ ᱱᱟᱢᱛᱟ ᱨᱮ᱾ ᱥᱩᱫᱟᱢ ᱢᱟᱨᱰᱤ ᱠᱟᱱᱟ, ᱠᱟᱱᱟ ᱪᱤᱠᱟ ᱠᱟᱜᱼᱟ? ᱫᱤᱥᱚᱢ ᱨᱮ ᱟᱭᱟᱜ ᱱᱟᱜᱤᱱ ᱵᱟᱭ ᱠᱮᱫᱟ, ᱠᱮᱵᱚᱞ ᱟᱵᱚ ᱟᱹᱫᱤᱵᱟᱹᱥᱤᱭᱟᱜ ᱱᱟᱜᱤᱱ ᱡᱮᱛᱟ ᱚᱠᱟ ᱵᱟᱭ ᱫᱟᱲᱮᱭᱟᱫ ᱵᱚᱣᱟ᱾ ᱟᱯᱮ ᱞᱟᱹᱜᱤᱫ ᱛᱤᱱᱟᱹᱜ ᱥᱚᱢᱚᱥᱥᱟ? ᱦᱮᱸ? ᱥᱩᱫᱟᱹᱢ ᱢᱟᱨᱰᱤᱭᱟᱜ ᱱᱚᱣᱟ ᱜᱮ ᱦᱩᱭᱩᱜ ᱠᱟᱱᱟ ᱚᱥᱚᱞ ᱵᱤᱠᱟᱥ᱾ ᱱᱚᱜᱼᱚᱭ ᱱᱚᱣᱟ ᱜᱮ ᱥᱩᱫᱟᱹᱢ ᱢᱟᱨᱰᱤ ᱱᱚᱰᱮ ᱵᱤᱠᱟᱥ ᱦᱚᱴᱚ ᱟᱠᱟᱜᱼᱟ, ᱱᱚᱣᱟ ᱟᱡᱟᱜ 25-30 ᱥᱟᱞ ᱥᱟᱥᱚᱱ ᱵᱷᱤᱛᱤᱨ ᱨᱮ᱾ ᱱᱚᱣᱟ 25-30 ᱥᱟᱞ ᱥᱟᱥᱚᱱ ᱵᱷᱤᱛᱤᱨ ᱨᱮᱱᱟᱝ ᱚᱥᱚᱞ ᱪᱤᱛᱟᱹᱨ, ᱥᱩᱫᱟᱹᱢ ᱢᱟᱨᱰᱤᱭᱟᱜ ᱵᱤᱠᱟᱥ ᱨᱮᱱᱟᱝ ᱚᱥᱚᱞ ᱪᱤᱛᱟᱹᱨ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱰᱮ ᱨᱮᱱ ᱦᱚᱲ ᱠᱚ ᱞᱟᱹᱭ ᱠᱮᱜᱼᱟ, ᱯᱮ ᱟᱸᱡᱚᱢᱮᱜᱼᱟ᱾ ᱢᱮᱱᱠᱷᱟᱱ ᱥᱩᱫᱟᱹᱢ ᱢᱟᱨᱰᱤ ᱪᱮᱛᱟᱱ ᱨᱮ ᱦᱚᱲᱟᱜ ᱨᱟᱹᱜᱤ ᱟᱹᱲᱤᱥ ᱥᱟᱶᱛᱮ ᱟᱡ ᱱᱤᱭᱟᱹ ᱫᱷᱟᱣ ᱵᱷᱳᱴ ᱵᱟᱝ ᱠᱚ ᱮᱢᱟᱭᱟ ᱢᱮᱱᱛᱮ ᱱᱚᱣᱟ ᱞᱟᱜᱟᱛᱟᱨ ᱱᱚᱣᱟ ᱵᱚᱭᱟᱱ ᱱᱤᱛᱚᱝ ᱱᱚᱣᱟ ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱮ ᱧᱮᱞ ᱧᱟᱢᱚᱜ ᱠᱟᱱᱟ᱾ ᱟᱨ ᱱᱩᱠᱩ ᱦᱚᱲᱟᱜ ᱡᱟᱦᱟᱸ ᱛᱤᱱᱟᱹᱝ ᱱᱤᱛᱚᱝ ᱵᱷᱳᱨ ᱟᱵᱚ ᱵᱚ ᱫᱟᱬᱟ ᱠᱮᱜᱼᱟ, ᱧᱮᱞ ᱠᱮᱜᱼᱟ ᱵᱚ, ᱡᱟᱦᱟᱸ ᱛᱤᱱᱟᱹᱝ ᱦᱚᱲ ᱥᱟᱞᱟᱜ ᱵᱚ ᱜᱟᱞᱢᱟᱨᱟᱣ ᱠᱮᱜᱼᱟ, ᱱᱚᱰᱮ ᱠᱷᱚᱱ ᱵᱟᱲᱟᱭᱚᱜ ᱠᱟᱱᱟ ᱫᱚ ᱥᱩᱫᱟᱹᱢ ᱢᱟᱨᱰᱤ ᱪᱮ ᱟᱡ ᱨᱤᱱ ᱮᱨᱟ ᱡᱟᱦᱟᱸᱭᱮ ᱛᱤᱸᱜᱩ ᱟᱠᱟᱫᱮᱭᱟ, ᱟᱹᱠᱤᱱᱟᱜ ᱨᱟᱡᱽᱱᱤᱛᱤᱠ ᱠᱮᱨᱤᱭᱚᱨ ᱫᱚ ᱱᱮᱥ ᱠᱷᱚᱱ ᱜᱮ ᱪᱟᱵᱟᱜ ᱞᱮᱠᱟ ᱵᱩᱡᱷᱟᱹᱜ ᱠᱟᱱᱟ᱾ ᱱᱚᱣᱟ ᱵᱟᱝᱨᱤᱯᱚᱥᱤ ᱜᱨᱟᱣᱩᱱᱰ ᱡᱤᱨᱳ ᱠᱷᱚᱱᱟᱜ ᱤᱧ ᱨᱚᱢᱮᱥ, ᱦᱳ ᱥᱟᱱᱛᱟᱲᱤ ᱱᱤᱭᱩᱡᱽ᱾